ᱤᱥᱥᱚᱨ ᱮ ᱥᱟᱨᱦᱟᱣ ᱠᱚᱢᱟ, ᱮᱱᱛᱮᱫ ᱩᱱᱤᱭᱟᱜ ᱫᱟᱭᱟ ᱟᱨ ᱫᱩᱞᱟᱹᱲ ᱤᱭᱟᱹᱛᱮ ᱛᱮᱦᱮᱧ ᱫᱷᱟᱹᱵᱤᱡ ᱟᱵᱚ ᱡᱚᱛᱚ ᱠᱚ ᱢᱚᱡᱽ ᱜᱮ ᱢᱮᱱᱟᱜ ᱵᱚᱱᱟ᱾ ᱤᱧ ᱜᱮ ᱟᱯᱮ ᱨᱮᱱ ᱵᱚᱭᱦᱟ ᱯᱭᱟᱨᱮᱞᱟᱞ ᱢᱟᱨᱟᱱᱰᱤ, ᱱᱚᱣᱟ ᱟᱞᱯᱷᱟ ᱟᱨ ᱳᱢᱮᱜᱟ ᱥᱚᱢᱵᱟᱫ ᱪᱮᱱᱮᱞ ᱨᱮᱭᱟᱜ ᱱᱚᱣᱟ ᱵᱷᱤᱰᱤᱭᱳ ᱨᱮ ᱤᱧᱟᱹᱜ ᱢᱚᱱ ᱚᱱᱛᱚᱨ ᱠᱷᱚᱱ ᱟᱹᱰᱤ ᱨᱟᱹᱥᱠᱟᱹ ᱥᱟᱞᱟᱜ ᱟᱨ ᱢᱤᱫ ᱫᱚᱢ ᱱᱚᱣᱟ ᱵᱷᱤᱰᱤᱭᱳ ᱨᱮᱧ ᱟᱛᱟᱝ ᱫᱟᱨᱟᱢᱮᱫ ᱯᱮ ᱠᱟᱱᱟ ᱟᱯᱮ ᱡᱚᱛᱚ ᱠᱚ ᱟᱞᱮᱭᱟᱜ ᱴᱤᱢ ᱥᱮᱡ ᱠᱷᱚᱱ᱾ ᱡᱤᱥᱩ ᱢᱟᱨᱟᱝ, ᱡᱚᱭ ᱢᱟᱹᱥᱤ ᱠᱤ᱾ ᱟᱥᱚᱜ ᱠᱟᱹᱱᱟᱹᱧ ᱛᱮᱦᱮᱧ ᱫᱷᱟᱹᱵᱤᱡ ᱤᱥᱥᱚᱨ ᱵᱟᱵᱟ ᱫᱚ ᱟᱯᱮ ᱡᱚᱛᱚ ᱠᱚ ᱟᱹᱰᱤ ᱱᱟᱯᱟᱭᱮ ᱫᱚᱦᱚ ᱟᱠᱟᱫ ᱯᱮᱭᱟ᱾ ᱟᱨ ᱱᱚᱜᱼᱚᱭ ᱤᱥᱥᱚᱨᱟᱜ ᱠᱟᱛᱷᱟ ᱟᱸᱡᱚᱢ ᱞᱟᱹᱜᱤᱫ ᱟᱵᱚ ᱡᱚᱛᱚ ᱠᱚ ᱛᱮᱦᱮᱧ ᱥᱟᱯᱲᱟᱣ ᱢᱮᱱᱟᱜ ᱵᱚᱱᱟ, ᱥᱮ ᱢᱤᱫᱴᱮᱱ ᱟᱛᱢᱤᱠ ᱡᱚᱢᱟᱜ ᱧᱟᱢ ᱞᱟᱹᱜᱤᱫ ᱢᱤᱫᱴᱮᱡ ᱨᱮᱸᱜᱮᱡ ᱢᱮᱱᱟᱜ ᱛᱟᱵᱚᱱᱟ᱾ ᱟᱫᱚ ᱱᱚᱣᱟ ᱠᱟᱛᱷᱟ ᱛᱮᱦᱮᱧ ᱵᱚᱱ ᱧᱮᱞ ᱞᱮᱠᱷᱟᱡ ᱟᱹᱰᱤ ᱰᱷᱮᱨ ᱠᱚᱨᱮ ᱵᱟᱹᱱᱩᱜᱼᱟ᱾ ᱛᱮᱦᱮᱧ ᱟᱛᱢᱤᱠ ᱡᱚᱢᱟᱜ ᱚᱠᱟᱨᱮᱧ ᱧᱟᱢᱟ, ᱱᱚᱣᱟ ᱞᱟᱹᱜᱤᱫ ᱵᱟᱠᱚ ᱞᱟᱞᱟᱜ ᱠᱟᱱᱟ, ᱥᱮ ᱢᱤᱫᱴᱮᱡ ᱢᱚᱱᱮ ᱡᱚᱝ ᱵᱟᱹᱱᱩᱜ ᱛᱟᱠᱚᱣᱟ᱾ ᱛᱮᱦᱮᱧ ᱢᱟ ᱛᱚᱨᱡᱚᱢᱟ ᱞᱮᱠᱟ ᱠᱚᱣᱟ ᱵᱚᱱ, ᱥᱮ ᱢᱟᱵᱚᱱ ᱫᱷᱮᱭᱟᱱ ᱠᱚᱣᱟ ᱟᱨ ᱵᱚᱱ ᱟᱹᱨᱤᱵᱟᱸᱫᱤ ᱠᱚᱣᱟ, ᱵᱟᱹᱱᱩᱜ ᱠᱚᱣᱟ ᱱᱚᱝᱠᱟᱱ ᱠᱚ᱾ ᱟᱫᱚ ᱛᱮᱦᱮᱧ ᱫᱮᱞᱟ ᱤᱥᱥᱚᱨᱟᱜ ᱠᱟᱛᱷᱟ ᱟᱸᱡᱚᱢ ᱠᱟᱛᱮ ᱛᱮᱦᱮᱧ ᱱᱚᱝᱠᱟᱱᱟᱜ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱚᱠᱟ ᱫᱚ ᱟᱹᱰᱤ ᱵᱮᱥᱛ ᱨᱮᱭᱟᱜ ᱡᱤᱭᱚᱱ ᱵᱚᱱ ᱠᱷᱮᱢᱟᱣ ᱮᱫᱟ, ᱚᱠᱟ ᱫᱚ ᱟᱹᱰᱤ ᱫᱚᱲᱟ ᱵᱷᱟᱜᱟ ᱯᱷᱮᱨᱟ ᱨᱮᱭᱟᱜ ᱡᱤᱭᱚᱱ ᱵᱚᱱ ᱠᱷᱮᱢᱟᱣ ᱮᱫᱟ, ᱛᱮᱦᱮᱧ ᱱᱚᱝᱠᱟᱱᱟᱜ ᱫᱷᱟᱹᱨᱛᱤ ᱛᱟᱲᱟᱢ ᱴᱩᱰᱟᱹᱝ ᱨᱮ ᱤᱥᱥᱚᱨᱟᱜ ᱠᱟᱛᱷᱟ ᱵᱚᱱ ᱵᱟᱰᱟᱭ ᱢᱟ᱾ ᱫᱤᱱᱟᱹᱢ ᱦᱤᱞᱳᱜ ᱤᱥᱥᱚᱨᱟᱜ ᱠᱟᱛᱷᱟ ᱵᱟᱰᱟᱭ ᱠᱟᱛᱮ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱢᱤᱫᱴᱮᱡ ᱵᱚᱞᱚᱣᱟᱱᱛᱚᱜ ᱦᱩᱭᱩᱜᱼᱟ, ᱫᱟᱲᱮ ᱧᱟᱢ ᱦᱩᱭᱩᱜᱼᱟ᱾ ᱟᱫᱚ ᱛᱮᱦᱮᱧ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱡᱩᱫᱤ ᱟᱢ ᱱᱤᱡᱚᱨ ᱜᱮᱢ ᱛᱟᱦᱮᱱ ᱠᱷᱟᱡ, ᱟᱭᱢᱟ ᱩᱛᱟᱹᱨ ᱠᱟᱹᱢᱤ ᱠᱷᱚᱱ ᱮᱢ ᱛᱟᱭᱱᱚᱢᱚᱜᱼᱟ᱾ ᱟᱢ ᱡᱩᱫᱤ ᱟᱛᱢᱤᱠ ᱡᱤᱭᱚᱱ ᱨᱮᱦᱚᱸ ᱚᱱᱠᱟ ᱜᱮ ᱱᱤᱡᱚᱨ ᱜᱮᱢ ᱛᱟᱦᱮᱱ ᱠᱷᱟᱡ, ᱟᱢ ᱨᱮ ᱫᱟᱲᱮ ᱥᱚᱠᱛᱤ ᱡᱩᱫᱤ ᱵᱟᱝ ᱛᱟᱦᱮᱱ ᱠᱷᱟᱡ, ᱛᱚᱵᱮ ᱟᱢ ᱫᱚ ᱟᱭᱢᱟ ᱠᱟᱹᱢᱤ ᱠᱷᱚᱱ ᱮᱢ ᱛᱟᱭᱱᱚᱢᱚᱜᱼᱟ, ᱟᱹᱰᱤ ᱟᱭᱢᱟ ᱩᱛᱟᱹᱨ ᱞᱮᱠᱷᱟ ᱡᱚᱠᱷᱟ ᱠᱷᱚᱱ ᱮᱢ ᱛᱟᱭᱱᱚᱢᱚᱜᱼᱟ, ᱟᱨ ᱟᱢ ᱫᱚ ᱡᱤᱭᱚᱱ ᱫᱚ ᱛᱟᱭᱱᱚᱢᱚᱜ ᱛᱟᱢᱟ, ᱟᱨ ᱟᱢ ᱫᱚ ᱚᱱᱟ ᱡᱚᱥ ᱴᱷᱟᱹᱭ ᱦᱟᱹᱵᱤᱡ ᱵᱟᱢ ᱛᱤᱭᱳᱜ ᱫᱟᱲᱮᱭᱟᱜᱼᱟ᱾ ᱟᱫᱚ ᱛᱚᱵᱮ ᱱᱚᱣᱟ ᱵᱷᱤᱰᱤᱭᱳ ᱟᱹᱰᱤ ᱫᱷᱮᱭᱟᱱ ᱠᱟᱛᱮ ᱧᱮᱞ ᱢᱮ᱾ ᱛᱮᱦᱮᱧᱟᱜ ᱵᱷᱤᱰᱤᱭᱳ ᱨᱮᱫᱚ ᱢᱤᱫᱴᱤᱡ ᱵᱤᱥᱮᱥ ᱠᱟᱛᱷᱟ ᱵᱚᱱ ᱵᱟᱰᱟᱭᱟ, ᱟᱨ ᱚᱱᱠᱟ ᱞᱮᱠᱟᱛᱮ ᱛᱮᱦᱮᱧ ᱱᱚᱣᱟ ᱟᱛᱢᱤᱠ ᱡᱚᱢᱟᱜ ᱛᱮᱦᱮᱧ ᱟᱯᱱᱟᱨ ᱦᱩᱭᱩᱜ ᱛᱟᱵᱚᱱᱟ᱾ ᱟᱫᱚ ᱱᱚᱣᱟ ᱟᱞᱯᱷᱟ ᱟᱨ ᱳᱢᱮᱜᱟ ᱥᱚᱢᱵᱟᱫ ᱴᱤᱢ ᱡᱩᱫᱤ ᱵᱟᱢ ᱥᱟᱵᱥᱠᱨᱟᱭᱤᱵ ᱠᱟᱜ ᱠᱷᱟᱡ, ᱢᱟ ᱥᱟᱵᱥᱠᱨᱟᱭᱤᱵ ᱢᱮ, ᱟᱨ ᱚᱱᱮ ᱵᱮᱞ ᱟᱭᱠᱚᱱ ᱵᱟᱴᱚᱱ ᱢᱮᱱᱟᱜ, ᱚᱱᱟ ᱫᱚ ᱚᱞ ᱨᱮ ᱥᱤᱞᱮᱠᱴ ᱢᱮ, ᱡᱮᱢᱚᱱ ᱡᱚᱛᱚᱣᱟᱜ ᱵᱷᱤᱰᱤᱭᱳ ᱟᱢᱮᱢ ᱧᱟᱢ ᱜᱚᱫ᱾ ᱟᱨ ᱫᱷᱚᱨᱚᱢ ᱨᱮᱭᱟᱜ ᱦᱚᱨ ᱨᱮ ᱛᱟᱭᱱᱚᱢ ᱟᱠᱟᱱ ᱫᱚ ᱵᱟᱝ, ᱡᱮᱢᱚᱱ ᱟᱢᱮᱢ ᱞᱟᱦᱟ ᱜᱚᱫᱚᱜ᱾ ᱟᱨ ᱱᱚᱣᱟ ᱟᱞᱮᱭᱟᱜ ᱟᱞᱯᱷᱟ ᱟᱨ ᱳᱢᱮᱜᱟ ᱥᱚᱢᱵᱟᱫ ᱴᱤᱢ ᱠᱷᱚᱡ ᱫᱚ ᱡᱟᱣᱜᱮ ᱟᱯᱮ ᱢᱤᱢᱤᱫ ᱵᱚᱭᱦᱟ ᱢᱤᱥᱨᱟ ᱠᱚ ᱞᱟᱹᱜᱤᱫ ᱞᱮ ᱠᱚᱭ ᱡᱚᱝ ᱫᱟ, ᱡᱮᱢᱚᱱ ᱤᱥᱥᱚᱨ ᱵᱟᱵᱟ ᱫᱚ ᱟᱯᱮᱭᱟᱜ ᱜᱷᱟᱨᱚᱸᱡᱽ ᱨᱮ, ᱟᱢᱟᱜ ᱵᱮᱠᱛᱤᱜᱚᱛ ᱡᱤᱭᱚᱱ ᱨᱮ ᱛᱟᱦᱮᱱ, ᱟᱨ ᱟᱢᱮ ᱵᱷᱚᱨᱟᱢ, ᱟᱢᱮ ᱥᱟᱹᱦᱟᱹᱭᱟᱢ, ᱟᱨ ᱟᱢᱟᱜ ᱡᱤᱭᱚᱱ ᱨᱮ ᱟᱭᱢᱟ ᱩᱛᱟᱹᱨ ᱩᱱᱱᱚᱛᱤ ᱦᱩᱭᱩᱜ, ᱢᱤᱫᱴᱤᱡ ᱜᱩᱦᱟᱣᱟᱱᱟᱜ ᱡᱤᱭᱚᱱ ᱦᱩᱭᱩᱜ ᱟᱢᱟᱜ᱾ ᱛᱚᱵᱮ ᱫᱮᱞᱟ ᱵᱷᱤᱰᱤᱭᱳ ᱞᱟᱦᱟ ᱥᱮᱫ ᱵᱚᱱ ᱧᱮᱞᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱛᱤᱦᱤᱧ ᱪᱮᱫ ᱞᱮᱠᱟᱱᱟᱜ ᱯᱚᱨᱤᱥᱛᱷᱤᱛᱤ ᱨᱮ ᱢᱮᱱᱟᱜ ᱵᱚᱱᱟ ᱟᱵᱚ ᱱᱚᱣᱟ ᱢᱟᱹᱥᱤᱦᱤ ᱡᱤᱭᱚᱱ ᱨᱮ? ᱢᱤᱫᱴᱮᱡ ᱡᱚᱥ ᱠᱟᱛᱷᱟ ᱚᱠᱟ ᱫᱚ ᱛᱤᱦᱤᱧ ᱱᱚᱣᱟ ᱠᱟᱱ, ᱢᱟᱱᱣᱟ ᱦᱚᱯᱚᱱ ᱠᱚᱭᱚᱜ ᱦᱚᱨ ᱨᱮ ᱢᱮᱱᱟᱜ ᱵᱚᱱᱟ, ᱢᱮᱛᱟᱜ ᱢᱮ ᱯᱨᱚᱵᱷᱩ ᱡᱤᱥᱩ ᱢᱟᱹᱥᱤᱣᱟᱜ ᱦᱤᱡᱩᱜ ᱠᱚᱭᱚᱜ ᱦᱚᱨ ᱨᱮ ᱢᱮᱱᱟᱜ ᱵᱚᱱᱟ᱾ ᱟᱨ ᱩᱱᱤ ᱦᱮᱡ ᱞᱮᱱ ᱠᱷᱟᱡ ᱟᱵᱚ ᱫᱚᱭ ᱤᱫᱤ ᱵᱚᱱᱟ ᱟᱨ ᱡᱟᱭᱡᱩᱜᱽ ᱡᱤᱭᱚᱱ ᱵᱚᱱ ᱧᱟᱢᱟ, ᱱᱚᱝᱠᱟ ᱟᱥ ᱵᱚᱱ ᱫᱚᱦᱚᱭᱮᱫᱟ ᱡᱚᱛᱚ ᱠᱚ᱾ ᱱᱚᱝᱠᱟ ᱟᱹᱰᱤ ᱵᱤᱥᱣᱟᱹᱥ ᱠᱟᱛᱮ ᱛᱮᱦᱮᱧ ᱢᱮᱱᱟᱜ ᱵᱚᱱᱟ ᱟᱵᱚ᱾ ᱟᱫᱚ ᱪᱮᱫ ᱩᱱᱤᱭᱟᱜ ᱦᱤᱡᱩᱜ ᱫᱤᱱ ᱥᱮ ᱛᱮᱦᱮᱧ ᱱᱚᱣᱟ ᱫᱷᱟᱹᱨᱛᱤ ᱛᱟᱲᱟᱢ ᱴᱩᱸᱰᱟᱹ ᱨᱮ ᱡᱟᱦᱟᱸᱭ ᱜᱮ ᱟᱵᱚᱨᱮᱱ ᱯᱮᱲᱟ ᱦᱚᱲ ᱠᱚ ᱦᱤᱡᱩᱜ ᱠᱟᱱᱟ, ᱟᱫᱚ ᱚᱱᱟ ᱰᱮᱴ, ᱛᱤᱛᱷᱤ, ᱥᱚᱢᱚᱭ, ᱚᱠᱛᱮ ᱵᱚᱱ ᱵᱟᱰᱟᱭᱮᱫᱟ᱾ ᱟᱨ ᱚᱱᱟ ᱞᱮᱠᱟ ᱫᱚᱠᱟᱱ ᱠᱷᱚᱡ ᱡᱚᱢᱟᱜ, ᱱᱟᱥᱛᱟ ᱨᱮᱭᱟᱜ ᱥᱮ ᱢᱚᱡᱽ ᱛᱮ ᱩᱱᱤ ᱯᱮᱲᱟᱭ ᱞᱟᱹᱜᱤᱫ ᱦᱟᱱᱟ ᱱᱟᱣᱟ ᱵᱚᱱ ᱥᱟᱵ ᱥᱩᱨ ᱮᱫᱟ ᱟᱨ ᱵᱚᱱ ᱡᱚᱜᱟᱲ ᱮᱫᱟ ᱟᱵᱚ᱾ ᱪᱮᱫᱟᱜ ᱛᱮ ᱚᱱᱟ ᱛᱤᱛᱷᱤ, ᱚᱱᱟ ᱰᱮᱴ ᱟᱵᱚ ᱵᱚᱱ ᱵᱟᱰᱟᱭᱟ᱾ ᱟᱫᱚ ᱛᱤᱦᱤᱧ ᱟᱵᱚᱣᱟᱜ ᱡᱤᱭᱚᱱ ᱨᱮ ᱛᱤᱦᱤᱧ ᱢᱟᱹᱥᱤᱣᱟᱜ ᱦᱤᱡᱩᱜ ᱫᱚ ᱛᱤᱥ ᱠᱟᱱᱟ? ᱱᱚᱣᱟ ᱵᱟᱵᱚᱛ ᱨᱮ ᱡᱩᱫᱤ ᱛᱤᱦᱤᱧ ᱟᱹᱰᱤ ᱰᱷᱮᱨ ᱟᱭᱢᱟ ᱦᱚᱲ ᱠᱚ ᱵᱟᱰᱟᱭ ᱞᱮᱠᱷᱟᱡ, ᱚᱱᱟ ᱥᱚᱢᱚᱭ ᱟᱨ ᱚᱠᱛᱮ ᱨᱮ ᱩᱱᱤ ᱫᱚᱭ ᱥᱟᱯᱲᱟᱜᱼᱟ᱾ ᱢᱮᱱᱠᱷᱟᱱ ᱚᱱᱟ ᱥᱚᱢᱚᱭ ᱟᱨ ᱚᱠᱛᱮ ᱚᱠᱚᱭ ᱦᱚᱸ ᱵᱟᱝ ᱵᱟᱰᱟᱭᱟ᱾ ᱥᱚᱥᱛᱚᱨ ᱨᱮ ᱚᱞ ᱠᱟᱱᱟ, ᱵᱟᱝ ᱫᱚ ᱦᱚᱯᱚᱱᱮ ᱵᱟᱰᱟᱭ, ᱵᱟᱝ ᱫᱚ ᱥᱮᱨᱢᱟ ᱨᱮᱱ ᱫᱩᱛ ᱠᱚ, ᱮᱠᱮᱱᱮ ᱵᱟᱰᱟᱭ ᱠᱷᱟᱡ ᱵᱟᱵᱟᱭ ᱵᱟᱰᱟᱭᱟ, ᱥᱮᱨᱢᱟ ᱵᱟᱵᱟᱭ ᱵᱟᱰᱟᱭᱟ᱾ ᱟᱫᱚ ᱛᱤᱦᱤᱧ ᱥᱮᱨᱢᱟ ᱵᱟᱵᱟ ᱚᱠᱟ ᱡᱤᱱᱤᱥᱮ ᱵᱟᱰᱟᱭ, ᱚᱱᱟ ᱫᱚ ᱛᱤᱦᱤᱧ ᱟᱵᱚ ᱠᱚᱨᱮ ᱵᱟᱭ ᱯᱟᱥᱱᱟᱣ ᱠᱟᱜᱼᱟ᱾ ᱟᱫᱚ ᱛᱚᱵᱮ ᱛᱤᱦᱤᱧ ᱪᱮᱫ ᱞᱮᱠᱟ ᱛᱟᱦᱮᱱ ᱦᱩᱭᱩᱜ ᱛᱟᱵᱚᱱᱟ, ᱡᱮ ᱠᱤ ᱩᱱᱤ ᱦᱤᱡᱩᱜ ᱨᱮ ᱟᱵᱚ ᱥᱟᱯᱲᱟᱣ ᱜᱮ ᱧᱟᱢ ᱵᱚᱱ ᱟᱨ ᱟᱵᱚᱭ ᱤᱫᱤ ᱵᱚᱱ? ᱢᱮᱱᱫᱟᱭ, ᱢᱟᱱᱣᱟ ᱦᱚᱯᱚᱱ ᱡᱤᱥᱩ ᱢᱟᱹᱥᱤᱣᱟᱜ ᱦᱤᱡᱩᱜ ᱫᱤᱱ ᱫᱚ ᱚᱱᱠᱟᱱᱟᱜ ᱠᱟᱱᱟ᱾ ᱥᱚᱥᱛᱚᱨ ᱨᱮ ᱱᱚᱝᱠᱟᱭ ᱢᱮᱱᱫᱟ, ᱵᱟᱭᱵᱮᱞ ᱨᱮᱭᱟᱜ ᱢᱤᱫᱴᱮᱡ ᱠᱟᱹᱞᱤ ᱨᱮ ᱱᱚᱝᱠᱟ ᱚᱞ ᱢᱮᱱᱟᱜᱼᱟ, ᱦᱤᱱᱫᱤ ᱛᱤᱧ ᱯᱟᱲᱦᱟᱣ ᱟᱵᱚᱱᱟ᱾ उस समय दो जन खेत में होंगे, एक ले लिया जाएगा और दूसरा छोड़ दिया जाएगा। ᱢᱮᱱᱫᱟ, ᱩᱱ ᱚᱠᱛᱮ ᱨᱮ ᱵᱟᱨ ᱦᱚᱲ ᱠᱷᱮᱛ ᱨᱮᱠᱤᱱ ᱧᱟᱢᱚᱜᱼᱟ, ᱠᱷᱮᱛ ᱨᱮᱠᱤᱱ ᱦᱩᱭᱩᱜᱼᱟ, ᱠᱷᱮᱛ ᱨᱮᱠᱤᱱ ᱠᱟᱹᱢᱤᱭᱟ᱾ ᱢᱤᱫᱴᱮᱡ ᱫᱚᱭ ᱦᱟᱛᱟᱣ ᱦᱚᱪᱚᱜᱼᱟ ᱟᱨ ᱫᱚᱥᱟᱨᱤᱡ ᱫᱚᱭ ᱟᱲᱟᱜ ᱜᱤᱰᱤ ᱦᱚᱪᱚᱜᱼᱟ᱾ ᱵᱚᱞᱮ ᱢᱤᱫᱴᱮᱡ ᱫᱚᱠᱚ ᱦᱟᱛᱟᱣᱮᱭᱟ ᱟᱨ ᱫᱚᱥᱟᱨᱤᱡ ᱫᱚᱠᱚ ᱟᱲᱟᱜ ᱜᱤᱰᱤ ᱠᱟᱭᱟ᱾ ᱟᱨ ᱞᱟᱛᱟᱨ ᱥᱮᱱᱟᱜ ᱠᱟᱹᱞᱤ ᱨᱮ ᱢᱮᱱᱫᱟ, दो स्त्रियां चक्की पीसती रहेगी, एक ले ली जाएगी और दूसरा छोड़ दी जाएगी। ᱢᱮᱱᱫᱟᱭ, ᱵᱟᱨᱭᱟ ᱢᱟᱹᱭᱡᱤ ᱨᱤᱨᱤᱫᱟᱜ ᱢᱚᱥᱞᱟ ᱨᱤᱨᱤᱫᱟᱜ ᱨᱮᱠᱤᱱ ᱨᱤᱫᱟ, ᱢᱮᱛᱟᱜ ᱢᱮ ᱠᱟᱹᱢᱤ ᱨᱮᱠᱤᱱ ᱛᱟᱦᱮᱱᱟ ᱩᱱᱠᱤᱱ᱾ ᱢᱤᱫᱴᱤᱡ ᱫᱚᱭ ᱦᱟᱛᱟᱣ ᱦᱚᱪᱚᱜᱼᱟ ᱟᱨ ᱫᱚᱥᱟᱨᱤᱡ ᱫᱚᱭ ᱟᱲᱟᱜ ᱜᱤᱰᱤ ᱦᱚᱪᱚᱜᱼᱟ᱾ ᱟᱨ ᱞᱟᱛᱟᱨ ᱥᱮᱱᱟᱜ ᱟᱨᱦᱚᱸ ᱠᱟᱹᱞᱤ ᱨᱮ ᱢᱮᱱᱫᱟ, इसलिए जागते रहो, क्योंकि तुम नहीं जानते कि तुम्हारा प्रभु किस दिन आएगा। ᱢᱮᱱᱫᱟᱭ, ᱱᱚᱰᱮ ᱥᱚᱱᱛᱚᱨᱚᱜ ᱨᱮᱭᱟᱜ ᱠᱟᱛᱷᱟ ᱨᱮ ᱢᱮᱱᱫᱟ, ᱚᱱᱟ ᱤᱭᱟᱹᱛᱮ ᱥᱚᱱᱛᱚᱨ ᱟᱠᱟᱱ ᱛᱟᱦᱮᱱ ᱯᱮ, ᱡᱟᱜᱣᱟᱨ ᱟᱠᱟᱱ ᱛᱟᱦᱮᱱ ᱯᱮ᱾ ᱢᱟᱱᱣᱟ ᱦᱚᱯᱚᱱ ᱫᱚ ᱛᱤᱱ ᱨᱮ ᱦᱤᱡᱩᱜᱼᱟ, ᱚᱱᱟ ᱚᱠᱛᱮ ᱟᱨ ᱥᱚᱢᱚᱭ ᱫᱚ ᱛᱤᱱ ᱨᱮ ᱦᱮᱡ ᱥᱩᱨᱩᱜᱼᱟ, ᱚᱱᱟ ᱫᱚ ᱵᱟᱯᱮ ᱵᱟᱰᱟᱭᱟ᱾ ᱟᱫᱚ ᱱᱚᱰᱮ ᱢᱤᱫᱴᱤᱡ ᱠᱟᱛᱷᱟ ᱜᱮ ᱢᱤᱫᱴᱮᱱ ᱵᱷᱚᱨᱥᱟ ᱞᱮᱠᱟ ᱟᱹᱭᱠᱟᱹᱜ ᱠᱟᱱᱟ, ᱡᱮ ᱠᱤ ᱥᱚᱱᱛᱚᱨ ᱟᱠᱟᱱ ᱛᱟᱦᱮᱱ ᱢᱮ᱾ ᱤᱱᱟᱹᱜᱮᱭ ᱞᱟᱹᱭ ᱞᱟᱦᱟ ᱟᱠᱟᱫᱼᱟ᱾ ᱵᱟᱝ ᱫᱚ ᱱᱚᱰᱮ ᱛᱟᱹᱨᱤᱠᱷ ᱮ ᱢᱮᱱ ᱠᱟᱜ, ᱵᱟᱝ ᱫᱚ ᱚᱱᱟ ᱫᱤᱱ ᱮ ᱢᱮᱱ ᱠᱟᱜ, ᱵᱟᱝ ᱫᱚ ᱚᱱᱟ ᱵᱚᱪᱷᱚᱨ, ᱚᱠᱟ ᱵᱚᱪᱷᱚᱨ ᱦᱟᱸᱜ ᱦᱤᱡᱩᱜᱼᱟ, ᱚᱱᱠᱟ ᱡᱟᱦᱟᱱᱟᱜ ᱵᱟᱹᱱᱩᱜᱼᱟ᱾ ᱟᱫᱚ ᱱᱚᱜᱼᱚᱭ ᱡᱮ ᱛᱮᱦᱮᱧ ᱮ ᱢᱮᱱᱮᱫ ᱠᱟᱱ, ᱵᱟᱨ ᱦᱚᱲ ᱠᱷᱮᱛ ᱨᱮᱠᱤᱱ ᱦᱩᱭᱩᱜᱼᱟ, ᱟᱨ ᱢᱤᱫᱴᱤᱡ ᱫᱚᱭ ᱦᱟᱛᱟᱣ ᱦᱚᱪᱚᱜᱼᱟ, ᱫᱚᱥᱟᱨᱤᱡ ᱫᱚᱭ ᱟᱲᱟᱜ ᱜᱤᱰᱤ ᱦᱚᱪᱚᱜᱼᱟ, ᱵᱟᱭ ᱦᱟᱛᱟᱣ ᱦᱚᱪᱚᱜᱼᱟ, ᱢᱮᱛᱟᱭ ᱢᱮ᱾ ᱟᱨ ᱵᱟᱨᱭᱟ ᱢᱟᱹᱭᱡᱤ ᱨᱤᱨᱤᱫ ᱨᱮᱠᱤᱱ ᱛᱟᱦᱮᱱᱟ, ᱢᱤᱫᱴᱤᱡ ᱦᱟᱛᱟᱣ ᱦᱚᱪᱚᱜᱼᱟ, ᱫᱚᱥᱟᱨᱤᱡ ᱟᱲᱟᱜ ᱜᱤᱰᱤ ᱦᱚᱪᱚᱜᱼᱟ᱾ ᱱᱚᱣᱟ ᱨᱮᱭᱟᱜ ᱛᱮᱦᱮᱧ ᱢᱚᱛᱞᱚᱵ ᱛᱮᱫ ᱫᱚ ᱛᱮᱦᱮᱧ ᱪᱮᱫ ᱠᱟᱱᱟ? ᱛᱮᱦᱮᱧ ᱟᱵᱚ ᱵᱟᱰᱟᱭ ᱦᱩᱭᱩᱜ ᱛᱟᱵᱚᱱᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱥᱚᱥᱛᱚᱨ ᱨᱮᱭᱟᱜ ᱠᱟᱛᱷᱟ ᱠᱚ ᱟᱵᱚ ᱵᱚᱱ ᱵᱟᱰᱟᱭ ᱠᱟᱜ ᱜᱮᱭᱟ᱾ ᱢᱤᱫ ᱵᱟᱵᱟ ᱨᱮᱱ ᱵᱟᱨᱭᱟ ᱦᱚᱯᱚᱱ ᱠᱤᱱ ᱛᱟᱦᱮᱸ ᱠᱟᱱᱟ᱾ ᱡᱩᱫᱤ ᱵᱚᱱ ᱧᱮᱞ ᱞᱮᱠᱷᱟᱡ, ᱮᱛᱚᱦᱚᱵ ᱫᱷᱟᱹᱨᱛᱤ ᱛᱤᱥ ᱥᱤᱨᱡᱟᱹᱣ ᱮᱱᱟ ᱟᱨ ᱢᱟᱱᱣᱟ ᱤᱥᱥᱚᱨ ᱫᱚᱭ ᱵᱮᱱᱟᱣ ᱠᱮᱫ ᱠᱚᱣᱟ, ᱯᱟᱹᱦᱤᱞ ᱢᱟᱱᱣᱟ ᱚᱠᱚᱭ ᱫᱚᱭ ᱵᱮᱱᱟᱣ ᱠᱮᱫ ᱠᱤᱱ, ᱩᱱᱠᱤᱱ ᱠᱷᱚᱱ ᱚᱠᱚᱭ ᱜᱤᱫᱽᱨᱟᱹ ᱠᱤᱱ ᱦᱩᱭᱮᱱ, ᱦᱟᱹᱵᱤᱞ ᱟᱨ ᱠᱟᱹᱭᱤᱱ᱾ ᱟᱫᱟᱢ ᱦᱟᱣᱟ ᱨᱮᱱ ᱱᱤᱡᱮ ᱦᱚᱯᱚᱱ ᱠᱤᱱ ᱛᱟᱦᱮᱸ ᱠᱟᱱᱟ ᱦᱟᱹᱵᱤᱞ ᱟᱨ ᱠᱟᱹᱭᱤᱱ, ᱵᱟᱱᱟᱨ ᱵᱚᱭᱦᱟ, ᱱᱤᱡᱮ ᱵᱚᱭᱦᱟ ᱠᱤᱱ ᱛᱟᱦᱮᱸ ᱠᱟᱱᱟ᱾ ᱟᱫᱚ ᱱᱩᱠᱤᱱ ᱪᱮᱫ ᱠᱤᱱ ᱪᱤᱠᱟᱹᱭᱮᱫᱟ? ᱤᱥᱥᱚᱨᱮ ᱠᱷᱚᱡᱽ ᱠᱮᱫᱟ ᱱᱩᱠᱤᱱ ᱴᱷᱮᱡ ᱠᱷᱚᱡ, ᱩᱱᱠᱤᱱᱟᱜ ᱢᱚᱱ ᱵᱤᱰᱟᱹᱣ ᱞᱟᱹᱜᱤᱫ, ᱩᱱᱠᱤᱱᱟᱜ ᱠᱟᱹᱢᱤ ᱠᱚ ᱵᱤᱰᱟᱹᱣ ᱞᱟᱹᱜᱤᱫ, ᱥᱮ ᱩᱱᱠᱤᱱ ᱫᱷᱚᱨᱚᱢ ᱡᱤᱭᱚᱱ ᱨᱮ ᱥᱮ ᱥᱟᱹᱨᱤᱭᱟᱜ ᱨᱮ ᱪᱮᱫ ᱞᱮᱠᱟ ᱢᱮᱱᱟᱜ ᱠᱤᱱᱟ, ᱚᱱᱟ ᱢᱤᱫᱴᱮᱱ ᱵᱤᱰᱟᱹᱣ ᱞᱟᱹᱜᱤᱫ ᱤᱥᱥᱚᱨᱮ ᱢᱮᱛᱟᱣᱟᱜ ᱠᱤᱱᱟ, ᱫᱮᱱ ᱟᱵᱮᱱ ᱪᱮᱫ ᱵᱮᱱ ᱠᱟᱹᱢᱤᱭᱮᱫ ᱠᱟᱱ, ᱫᱷᱟᱹᱨᱛᱤ ᱨᱮ ᱪᱮᱫ ᱵᱮᱱ ᱠᱩᱨᱩᱢᱩᱴᱩᱭᱮᱫ ᱠᱟᱱ, ᱚᱱᱟ ᱤᱧ ᱴᱷᱮᱡ ᱛᱮᱦᱮᱧ ᱥᱟᱢᱟᱝ ᱵᱮᱱ᱾ ᱟᱫᱚ ᱠᱟᱹᱭᱤᱱ ᱫᱚ ᱪᱮᱫ ᱮ ᱪᱤᱠᱟᱹᱭᱮᱫᱟ? ᱟᱡ ᱫᱚ ᱪᱟᱪᱟᱥᱤᱡ ᱮ ᱛᱟᱦᱮᱸ ᱠᱟᱱᱟ, ᱪᱟᱥᱮᱫ ᱠᱟᱱ ᱛᱟᱦᱮᱸᱫ ᱟᱭᱟᱜ ᱵᱟᱲᱜᱮ ᱠᱷᱚᱡ ᱚᱱᱟ ᱛᱤᱡᱩᱣᱟᱜ ᱵᱮᱸᱜᱟᱲ ᱠᱚ ᱞᱟᱹᱴᱩ ᱞᱟᱹᱴᱩᱣᱟᱜ ᱦᱚᱸ ᱠᱚ ᱛᱤᱡᱩ ᱟᱠᱟᱫᱼᱟ, ᱠᱟᱹᱴᱤᱡᱟᱜ ᱦᱚᱸᱠᱚ ᱛᱤᱡᱩ ᱟᱠᱟᱫᱼᱟ, ᱟᱭᱢᱟ ᱠᱚ ᱛᱤᱡᱩ ᱟᱠᱟᱫᱼᱟ᱾ ᱢᱮᱱᱫᱟᱭ, ᱱᱚᱣᱟ ᱠᱚᱧ ᱤᱫᱤ ᱞᱮᱜᱮ, ᱦᱟᱱᱟ ᱢᱚᱡᱟᱜ ᱫᱚ ᱦᱟᱸᱜ ᱰᱷᱮᱨ ᱫᱟᱢ ᱛᱤᱧ ᱟᱹᱠᱷᱨᱤᱧᱟ, ᱚᱱᱟ ᱢᱚᱡᱟᱜ ᱫᱚ ᱦᱟᱸᱜ ᱵᱟᱡᱟᱨ ᱛᱤᱧ ᱤᱫᱤᱭᱟ ᱟᱨ ᱚᱸᱰᱮᱧ ᱟᱹᱠᱷᱨᱤᱧᱟ᱾ ᱚᱱᱟ ᱤᱭᱟᱹᱛᱮ ᱱᱚᱣᱟ ᱠᱚᱧ ᱤᱫᱤ ᱠᱟᱜ ᱜᱮ᱾ ᱱᱚᱣᱟ ᱛᱤᱡᱩᱣᱟᱜ ᱫᱚ ᱵᱟᱡᱟᱨ ᱨᱮ ᱵᱟᱠᱚ ᱦᱟᱛᱟᱣᱟ, ᱵᱟᱪᱷᱟᱣ ᱚᱪᱚᱜ ᱠᱟᱜᱼᱟ ᱠᱚ, ᱵᱟᱪᱷᱟᱣ ᱜᱤᱰᱤ ᱠᱟᱜᱼᱟ ᱠᱚ, ᱚᱱᱟ ᱫᱚ ᱵᱟᱪᱷᱟᱣ ᱵᱷᱮᱜᱟᱨ ᱠᱚ᱾ ᱚᱱᱟ ᱤᱭᱟᱹᱛᱮ ᱱᱚᱣᱟ ᱫᱚ ᱵᱟᱹᱧ ᱤᱫᱤᱭᱟ, ᱱᱚᱣᱟ ᱫᱚ ᱱᱚᱛᱮ ᱨᱤᱧ ᱫᱟᱱᱟ᱾ ᱟᱫᱚ ᱚᱱᱟ ᱛᱤᱡᱩ ᱵᱮᱸᱜᱟᱲ ᱢᱤᱫ ᱵᱚᱥᱛᱟᱭ ᱵᱷᱚᱨᱟᱣ ᱫᱟ ᱠᱟᱹᱭᱤᱱ, ᱟᱨ ᱚᱸᱰᱮ ᱤᱥᱚᱨᱟᱜ ᱢᱚᱱᱫᱤᱨ ᱨᱮᱭ ᱥᱟᱢᱟᱝ ᱠᱮᱫᱟ᱾ ᱟᱨ ᱦᱟᱹᱵᱤᱞ ᱫᱚ ᱪᱮᱫ ᱮ ᱪᱤᱠᱟᱭᱫᱟ? ᱜᱩᱯᱤᱭᱮᱫ ᱛᱟᱦᱮᱸ ᱠᱟᱱᱟ᱾ ᱟᱫᱚ ᱟᱭᱟᱜ ᱯᱟᱞ ᱨᱮ ᱡᱟᱱᱣᱟᱨ ᱠᱚ ᱢᱩᱫᱽ ᱨᱮ ᱟᱹᱰᱤ ᱢᱚᱡᱽ ᱵᱷᱮᱰᱟᱭ ᱧᱮᱞᱮ ᱠᱟᱱᱟ, ᱮᱠᱫᱚᱢ ᱢᱚᱴᱟ ᱛᱟᱜᱽᱲᱟ ᱟᱨ ᱟᱹᱰᱤ ᱢᱚᱡᱽ, ᱟᱹᱰᱤ ᱢᱚᱡᱽ ᱮ ᱧᱮᱞᱚᱜ ᱠᱟᱱ, ᱩᱥᱩᱞᱮ ᱧᱮᱞᱚᱜ ᱠᱟᱱ, ᱢᱚᱴᱟᱭ ᱧᱮᱞᱚᱜ ᱠᱟᱱ, ᱮᱠᱫᱚᱢ ᱥᱚᱞᱤᱰ ᱢᱟᱪᱷᱟ ᱢᱤᱫᱴᱮᱱ ᱟᱹᱰᱤ ᱢᱚᱡᱽ ᱞᱟᱹᱴᱩ ᱧᱚᱜ ᱤᱡ᱾ ᱩᱱᱤ ᱫᱚᱭ ᱵᱟᱪᱷᱟᱣ ᱵᱷᱮᱜᱟᱨ ᱠᱮᱫᱮᱭᱟ ᱟᱨᱮ ᱦᱩᱫᱤᱥ ᱠᱮᱫᱟ, ᱵᱟᱝ, ᱤᱥᱚᱨ ᱵᱟᱵᱟᱣᱟᱜ ᱫᱟᱭᱟᱛᱮ ᱤᱧ ᱫᱚ ᱱᱚᱜᱼᱚᱭ ᱱᱤᱱᱟᱹᱜ ᱵᱷᱤᱰᱤ ᱢᱮᱨᱚᱢ ᱠᱚ ᱦᱩᱭ ᱠᱟᱱᱟ, ᱱᱤᱱᱟᱹᱜ ᱡᱟᱱᱣᱟᱨ ᱢᱮᱱᱟᱜ ᱠᱚᱛᱤᱧᱟ, ᱱᱚᱜᱼᱚᱭ ᱨᱩᱣᱟᱹ ᱦᱟᱹᱥᱩ ᱵᱟᱝ ᱦᱩᱭᱩᱜ ᱠᱟᱱᱟ, ᱟᱨ ᱤᱥᱚᱨ ᱵᱟᱵᱟᱣᱟᱜ ᱫᱟᱭᱟᱛᱮ ᱱᱤᱱᱟᱹᱜ ᱤᱧ ᱧᱟᱢ ᱠᱟᱜ ᱠᱚᱣᱟ, ᱡᱟᱹᱨᱩᱲ ᱩᱱᱤᱭᱟᱜ ᱜᱮ ᱫᱟᱭᱟ ᱠᱟᱱᱟ᱾ ᱚᱱᱠᱟ ᱢᱚᱱᱨᱮ ᱩᱱᱤ ᱦᱩᱫᱤᱥ ᱠᱮᱫᱟ᱾ ᱟᱨᱮ ᱢᱮᱱᱫᱟ, ᱚᱱᱟ ᱤᱭᱟᱹᱛᱮ ᱢᱚᱡᱤᱡ ᱜᱤᱧ ᱤᱫᱤᱭᱮᱭᱟ᱾ ᱚᱱᱟ 1000 ᱢᱮᱱᱟᱜ ᱠᱚᱛᱤᱧᱟ, ᱢᱤᱫᱴᱮᱡ ᱤᱫᱤ ᱛᱮᱫᱚ ᱪᱮᱫ ᱦᱚᱸ ᱵᱟᱝ ᱦᱩᱭᱩᱜᱼᱟ᱾ ᱤᱥᱚᱨ ᱞᱟᱹᱜᱤᱫ ᱫᱚ ᱢᱚᱡᱽ ᱥᱮ ᱢᱚᱡᱽ ᱤᱧ ᱤᱫᱤᱭᱮᱭᱟ᱾ ᱟᱨ ᱢᱚᱡᱽ ᱧᱚᱜ ᱮ ᱵᱟᱪᱷᱟᱣ ᱠᱮᱫᱮᱭᱟ ᱟᱨ ᱤᱥᱚᱨᱟᱜ ᱢᱚᱱᱫᱤᱨ ᱛᱮ ᱩᱱᱤ ᱦᱚᱸᱭ ᱤᱫᱤ ᱠᱮᱫᱮᱭᱟ᱾ ᱟᱫᱚ ᱵᱟᱱᱟᱨ ᱵᱚᱭᱦᱟ ᱤᱥᱚᱨ ᱵᱟᱵᱟ ᱥᱟᱢᱟᱝ ᱨᱮ, ᱤᱥᱚᱨᱟᱜ ᱢᱚᱱᱫᱤᱨ ᱥᱟᱢᱟᱝ ᱨᱮ ᱟᱯᱟᱱ ᱟᱹᱯᱤᱱ ᱚᱠᱟ ᱠᱩᱨᱩᱢᱩᱴᱩᱭᱮᱫ ᱠᱟᱱ ᱠᱤᱱ, ᱟᱹᱠᱤᱱᱟᱜ ᱠᱟᱹᱢᱤ ᱨᱮᱭᱟᱜ ᱠᱩᱲᱟᱹᱭ ᱚᱸᱰᱮ ᱠᱤᱱ ᱥᱟᱢᱟᱝ ᱫᱟ᱾ ᱢᱮᱛᱟᱜ ᱢᱮ ᱫᱚᱥᱣᱟᱝᱥ ᱚᱸᱰᱮ ᱠᱤᱱ ᱥᱟᱢᱟᱝ ᱫᱟ᱾ ᱟᱫᱚ ᱠᱟᱹᱭᱤᱱ ᱫᱚ ᱚᱱᱟ ᱛᱤᱡᱩ ᱵᱮᱸᱜᱟᱲ ᱢᱤᱫ ᱵᱚᱥᱛᱟᱭ ᱟᱹᱜᱩ ᱟᱠᱟᱫᱼᱟ, ᱟᱨ ᱦᱟᱹᱵᱤᱞ ᱫᱚ ᱟᱹᱰᱤ ᱢᱚᱡᱽ ᱮ ᱵᱷᱮᱰᱟᱭ ᱟᱹᱜᱩ ᱟᱠᱟᱫᱮᱭᱟ ᱟᱨᱮ ᱥᱟᱢᱟᱝ ᱠᱮᱫᱮᱭᱟ᱾ ᱛᱚᱵᱮ ᱤᱥᱚᱨ ᱫᱚ ᱠᱟᱹᱭᱤᱱᱟᱜ ᱫᱚ ᱵᱟᱭ ᱠᱩᱥᱤᱭᱟᱫᱟ ᱟᱨᱮ ᱥᱨᱟᱯ ᱫᱮᱭᱟ᱾ ᱥᱨᱟᱯ ᱫᱮᱭᱟᱭ, ᱟᱢ ᱫᱚ ᱟᱹᱰᱤ ᱟᱸᱴᱮᱢ ᱠᱷᱟᱴᱟᱜᱼᱟ, ᱜᱚᱴᱟ ᱞᱚᱞᱚ ᱥᱤᱛᱩᱝ ᱮᱢ ᱠᱷᱟᱴᱟᱜᱼᱟ, ᱮᱱ ᱨᱮᱦᱚᱸ ᱥᱚᱢᱚᱭ ᱚᱠᱛᱮ ᱨᱮ ᱡᱚᱢ ᱵᱟᱢ ᱧᱟᱢᱟ᱾ ᱟᱨ ᱡᱟᱣᱜᱮ ᱟᱢᱨᱮᱱ ᱵᱚᱝᱥᱚ ᱵᱩᱫᱟᱹ ᱠᱚᱫᱚ ᱠᱷᱟᱴᱟᱜ ᱛᱮᱜᱮ ᱠᱚ ᱛᱟᱦᱮᱱᱟ᱾ ᱟᱨ ᱦᱟᱹᱵᱤᱞᱟᱜ ᱚᱠᱟ ᱜᱮᱞ ᱦᱤᱸᱥ ᱮ ᱥᱟᱢᱟᱝ ᱞᱮᱫ, ᱚᱠᱟ ᱫᱚᱥᱣᱟᱝᱥ ᱮ ᱥᱟᱢᱟᱝ ᱞᱮᱫ, ᱚᱱᱟ ᱫᱚᱭ ᱟᱸᱜᱚᱪ ᱠᱮᱫᱟ ᱟᱨᱮ ᱵᱷᱚᱨ ᱤᱫᱤᱭᱟ᱾ ᱛᱚᱵᱮ ᱱᱚᱰᱮ ᱵᱚᱱ ᱧᱮᱞᱟ, ᱱᱩᱠᱤᱱ ᱫᱚ ᱵᱟᱱᱟᱨ ᱢᱤᱫ ᱜᱷᱟᱨᱚᱸᱡᱽ ᱨᱮᱱ, ᱢᱤᱫ ᱵᱟᱵᱟ ᱨᱮᱱ ᱵᱚᱭᱦᱟ ᱠᱤᱱ ᱛᱟᱦᱮᱸ ᱠᱟᱱᱟ, ᱵᱟᱱᱟᱨ ᱦᱚᱯᱚᱱ ᱠᱤᱱ ᱛᱟᱦᱮᱸ ᱠᱟᱱᱟ, ᱟᱹᱠᱤᱱ ᱱᱤᱡᱤ ᱵᱚᱭᱦᱟ ᱠᱤᱱ ᱛᱟᱦᱮᱸ ᱠᱟᱱᱟ᱾ ᱤᱥᱥᱚᱨ ᱵᱟᱵᱟ ᱫᱚ ᱦᱟᱹᱵᱤᱞᱟᱜ ᱫᱚᱭ ᱠᱩᱥᱤᱭᱮᱫᱟ ᱟᱨᱮ ᱵᱷᱚᱨ ᱫᱮᱭᱟ, ᱟᱭᱢᱟ ᱵᱷᱚᱨ ᱟᱨ ᱥᱟᱹᱦᱟᱹᱭ ᱩᱱᱤᱭᱟᱜ ᱡᱤᱭᱚᱱ ᱨᱮ ᱡᱟᱹᱲᱤ ᱯᱮᱨᱮᱡ ᱠᱮᱫᱟ᱾ ᱢᱮᱱᱠᱷᱟᱱ ᱠᱟᱹᱭᱤᱱ ᱫᱚᱭ ᱥᱨᱟᱯ ᱫᱮᱭᱟ᱾ ᱛᱚᱵᱮ ᱱᱚᱰᱮ ᱵᱚᱱ ᱧᱮᱞ ᱮᱫᱟ ᱵᱟᱱᱟᱨ ᱵᱚᱭᱦᱟ ᱱᱩᱠᱤᱱ, ᱪᱮᱫᱟᱜ ᱤᱥᱥᱚᱨ ᱵᱟᱵᱟ ᱵᱟᱭ ᱢᱮᱱ ᱞᱮᱫᱟ ᱡᱮ ᱠᱤ ᱱᱩᱠᱤᱱ ᱵᱟᱱᱟ ᱦᱚᱲᱤᱧ ᱵᱷᱚᱨ ᱠᱤᱱᱟ? ᱟᱪᱪᱷᱟ, ᱵᱚᱭᱦᱟ ᱠᱟᱱᱟ ᱠᱤᱱ, ᱟᱹᱠᱤᱱ ᱵᱚᱭᱦᱟ ᱠᱟᱱᱟ ᱠᱤᱱ, ᱱᱩᱠᱤᱱ ᱫᱚ ᱵᱟᱱᱟ ᱦᱚᱲᱤᱧ ᱵᱷᱚᱨ ᱠᱤᱱᱟ, ᱢᱮᱱᱠᱷᱟᱱ ᱵᱟᱭ ᱵᱷᱚᱨᱟᱜ ᱠᱤᱱᱟ᱾ ᱢᱤᱫᱴᱮᱡ ᱫᱚᱭ ᱥᱨᱟᱯ ᱫᱮᱭᱟ, ᱢᱤᱫᱴᱮᱡ ᱫᱚᱭ ᱵᱷᱚᱨ ᱫᱮᱭᱟ᱾ ᱢᱤᱫᱴᱮᱡ ᱫᱚ ᱵᱟᱭ ᱟᱸᱜᱚᱪ ᱞᱮᱫᱟ, ᱢᱤᱫᱴᱮᱡ ᱫᱚᱭ ᱟᱸᱜᱚᱪ ᱠᱮᱫᱟ᱾ ᱚᱱᱠᱟ ᱛᱮᱦᱮᱧ ᱱᱚᱜᱼᱚᱭ ᱠᱷᱮᱛ ᱨᱮ ᱵᱟᱨ ᱦᱚᱲ ᱢᱮᱱᱟᱜ ᱠᱤᱱ, ᱢᱤᱫᱴᱮᱡ ᱫᱚᱭ ᱦᱟᱛᱟᱣ ᱦᱚᱪᱚᱜᱼᱟ, ᱢᱤᱫᱴᱮᱡ ᱫᱚ ᱵᱟᱭ ᱦᱟᱛᱟᱣ ᱦᱚᱪᱚᱜᱼᱟ᱾ ᱢᱮᱛᱟᱜ ᱢᱮ, ᱛᱮᱦᱮᱧ ᱤᱥᱥᱚᱨᱟᱜ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱢᱤᱫ ᱢᱚᱱ ᱛᱮ ᱚᱠᱚᱭ ᱠᱟᱹᱢᱤᱭᱮᱫᱟ, ᱢᱤᱫ ᱢᱚᱱ ᱛᱮ ᱚᱠᱚᱭ ᱜᱚᱦᱟᱭᱫᱟ, ᱢᱤᱫ ᱢᱚᱱ ᱛᱮ ᱚᱠᱚᱭ ᱫᱮᱣᱟ ᱥᱮᱣᱟᱣᱟᱭ ᱠᱟᱱᱟ, ᱢᱤᱫ ᱢᱚᱱ ᱛᱮ ᱩᱱᱤᱭᱟᱜ ᱠᱟᱛᱷᱟ ᱚᱠᱚᱭ ᱯᱟᱥᱱᱟᱣ ᱫᱟ, ᱢᱤᱫ ᱢᱚᱱ ᱛᱮ ᱠᱟᱹᱞᱤᱥᱤᱭᱟᱹ ᱨᱮ ᱚᱠᱟ ᱠᱟᱛᱷᱟᱭ ᱟᱸᱡᱚᱢ ᱠᱟᱜ ᱚᱱᱟ ᱞᱮᱠᱟᱭ ᱪᱟᱞᱟᱜ ᱠᱟᱱᱟ, ᱩᱱᱤ ᱫᱚᱭ ᱵᱷᱚᱨᱟᱭ ᱠᱟᱱᱟ, ᱩᱱᱤ ᱜᱮᱭ ᱟᱸᱜᱚᱪ ᱫᱮ ᱠᱟᱱᱟ᱾ ᱟᱨ ᱚᱠᱚᱭ ᱠᱷᱟᱹᱞᱤ ᱦᱚᱲ ᱠᱚᱴᱷᱮᱱ ᱩᱫᱩᱜ ᱞᱮᱠᱟ ᱛᱟᱲᱟᱢ ᱫᱟ, ᱦᱚᱲ ᱠᱚᱴᱷᱮᱱ ᱩᱫᱩᱜ ᱞᱮᱠᱟᱭ ᱫᱮᱣᱟ ᱥᱮᱣᱟᱭ ᱫᱟ, ᱩᱱᱤ ᱫᱚ ᱵᱟᱭ ᱟᱸᱜᱚᱪ ᱫᱮ ᱠᱟᱱᱟ ᱟᱨᱮ ᱥᱨᱟᱯᱟᱭ ᱠᱟᱱᱟ᱾ ᱚᱱᱠᱟ ᱞᱮᱠᱟᱜᱮ ᱩᱱᱠᱤᱱ ᱢᱟᱹᱭᱡᱤᱣ ᱞᱟᱹᱜᱤᱫ ᱚᱠᱟ ᱢᱮᱱᱚᱜᱚᱜ ᱠᱟᱱ ᱨᱤᱨᱤᱫ ᱨᱮᱠᱤᱱ ᱛᱟᱦᱮᱱ ᱠᱟᱱᱟ᱾ ᱢᱚᱱ ᱞᱟᱜᱟᱣ ᱠᱟᱛᱮ ᱢᱤᱫᱴᱮᱡ ᱫᱚᱭ ᱨᱤᱫ ᱫᱟ, ᱩᱱᱤ ᱫᱚᱭ ᱦᱟᱛᱟᱣ ᱦᱚᱪᱚᱜ ᱠᱟᱱᱟ, ᱫᱚᱥᱟᱨᱤᱡ ᱫᱚ ᱢᱚᱱᱮ ᱞᱟᱜᱟᱣ ᱠᱟᱛᱮ ᱵᱟᱭ ᱨᱤᱫ ᱫᱟ, ᱵᱟᱭ ᱦᱟᱛᱟᱣ ᱦᱚᱪᱚᱜ ᱠᱟᱱᱟ, ᱩᱱᱤ ᱫᱚᱠᱚ ᱟᱲᱟᱜ ᱜᱤᱰᱤ ᱠᱟᱭ ᱠᱟᱱᱟ ᱫᱩᱢ ᱡᱟᱦᱟᱸ ᱞᱮᱠᱟ ᱜᱮ᱾ ᱛᱤᱦᱤᱧ ᱱᱚᱣᱟ ᱫᱷᱟᱹᱨᱛᱤ ᱛᱟᱲᱟᱢ ᱴᱩᱰᱟᱹᱝ ᱡᱤᱭᱚᱱ ᱦᱚᱸ, ᱟᱵᱚ ᱢᱟᱱᱣᱟ ᱡᱤᱭᱚᱱ ᱦᱚᱸ ᱱᱚᱝᱠᱟᱱᱟᱜ ᱠᱟᱱᱟ᱾ ᱱᱚᱣᱟ ᱫᱷᱚᱨᱚᱢ ᱨᱮᱭᱟᱜ ᱦᱚᱨ ᱨᱮᱵᱚᱱ ᱛᱟᱲᱟᱢᱮᱫ ᱠᱟᱱ, ᱱᱚᱣᱟ ᱡᱤᱭᱚᱱ ᱦᱚᱸ ᱱᱚᱝᱠᱟᱱᱟᱜ ᱠᱟᱱ ᱛᱟᱵᱚᱱᱟ ᱟᱵᱚᱣᱟᱜ᱾ ᱛᱤᱦᱤᱧ ᱢᱤᱫ ᱢᱚᱱ ᱛᱮ ᱪᱮᱫ ᱞᱮᱠᱟ ᱛᱤᱦᱤᱧ ᱱᱚᱣᱟ ᱢᱟᱹᱥᱤ ᱡᱤᱭᱚᱱ ᱨᱮ ᱟᱢᱮᱢ ᱛᱟᱲᱟᱢ ᱫᱟ? ᱡᱩᱫᱤ ᱢᱤᱫ ᱢᱚᱱ ᱛᱮᱢ ᱛᱟᱲᱟᱢᱮᱫ ᱠᱟᱱ ᱠᱷᱟᱡ, ᱡᱩᱫᱤ ᱤᱥᱥᱚᱨ ᱵᱚᱛᱚᱨ ᱠᱟᱛᱮ ᱟᱢᱮᱢ ᱛᱟᱲᱟᱢᱮᱫ ᱠᱟᱱ ᱠᱷᱟᱡ, ᱡᱩᱫᱤ ᱤᱥᱥᱚᱨ ᱫᱮᱣᱟ ᱥᱮᱣᱟ ᱨᱮ ᱟᱢᱮᱢ ᱛᱟᱲᱟᱢᱮᱫ ᱠᱟᱱ ᱠᱷᱟᱡ, ᱮᱱ ᱦᱤᱞᱳᱜ ᱚᱠᱟ ᱦᱤᱞᱳᱜ ᱢᱟᱱᱣᱟ ᱦᱚᱯᱚᱱ ᱱᱚᱰᱮ ᱦᱤᱡᱩᱜᱼᱟ ᱱᱚᱣᱟ ᱫᱷᱟᱹᱨᱛᱤ ᱨᱮ, ᱮᱱ ᱦᱤᱞᱳᱜ ᱟᱢᱮ ᱤᱫᱤ ᱢᱮᱭᱟ᱾ ᱟᱨ ᱡᱩᱫᱤ ᱢᱤᱫ ᱢᱚᱱ ᱛᱮ ᱡᱩᱫᱤ ᱥᱮᱣᱟ ᱥᱟᱨᱦᱟᱣ ᱨᱮ ᱵᱟᱢ ᱛᱟᱦᱮᱱ ᱠᱟᱱᱟ, ᱢᱤᱫ ᱢᱚᱱ ᱨᱮ ᱵᱚᱭᱦᱟ ᱠᱚ ᱞᱟᱹᱜᱤᱫ ᱫᱩᱞᱟᱹᱲ ᱵᱟᱢ ᱩᱫᱩᱜ ᱮᱫᱟ, ᱟᱰᱮ ᱯᱟᱥᱮ ᱨᱮᱱ ᱠᱚ ᱞᱟᱹᱜᱤᱫ ᱫᱩᱞᱟᱹᱲ ᱵᱟᱢ ᱩᱫᱩᱜ ᱮᱫᱟ, ᱦᱮᱞᱢᱮᱞ ᱵᱟᱢ ᱩᱫᱩᱜ ᱮᱫᱟ, ᱛᱚᱵᱮᱢ ᱟᱲᱟᱜ ᱜᱤᱰᱤ ᱦᱚᱪᱚᱜᱼᱟ ᱮᱱ ᱦᱤᱞᱳᱜ ᱫᱚ᱾ ᱟᱨ ᱟᱲᱟᱜ ᱜᱤᱰᱤ ᱞᱮᱱᱠᱷᱟᱡ ᱫᱚ ᱮᱱ ᱦᱤᱞᱳᱜ ᱟᱢ ᱵᱟᱧᱪᱟᱣ ᱞᱟᱹᱜᱤᱫ ᱟᱨ ᱚᱠᱚᱭ ᱦᱚᱸ ᱵᱟᱹᱱᱩᱜ ᱠᱚᱣᱟ᱾ ᱟᱨ ᱫᱩᱵᱟᱨᱟ ᱟᱢ ᱤᱫᱤ ᱞᱟᱹᱜᱤᱫ ᱫᱚ ᱵᱟᱭ ᱦᱤᱡᱩᱜᱼᱟ᱾ ᱚᱱᱟ ᱤᱭᱟᱹᱛᱮ ᱛᱤᱦᱤᱧ ᱟᱹᱰᱤ ᱰᱷᱮᱨ ᱛᱤᱦᱤᱧ ᱱᱚᱝᱠᱟ ᱵᱚᱭᱦᱟ ᱢᱤᱥᱨᱟ ᱠᱚ ᱢᱮᱱᱟᱜ ᱠᱚᱣᱟ, ᱟᱹᱰᱤ ᱰᱷᱮᱨ ᱛᱮᱦᱮᱧ ᱱᱚᱝᱠᱟ ᱢᱟᱱᱣᱟ ᱠᱚ ᱢᱮᱱᱟᱜ ᱠᱚᱣᱟ, ᱡᱮ ᱠᱤ ᱛᱮᱦᱮᱧ ᱢᱟᱹᱥᱤᱣᱟᱜ ᱡᱤᱭᱚᱱ ᱨᱮ, ᱢᱟᱹᱥᱤᱣᱟᱜ ᱦᱩᱠᱩᱢ ᱨᱮ, ᱱᱚᱣᱟ ᱫᱷᱚᱨᱚᱢ ᱨᱮ, ᱟᱵᱚᱣᱟᱜ ᱫᱷᱚᱨᱚᱢ ᱨᱮᱭᱟᱜ ᱦᱚᱨ ᱨᱮ ᱵᱟᱠᱚ ᱛᱟᱲᱟᱢ ᱫᱟᱲᱮᱭᱟᱜ ᱠᱟᱱᱟ᱾ ᱚᱱᱟ ᱤᱭᱟᱹᱛᱮ ᱫᱩᱞᱟᱹᱲᱤᱭᱟᱹ ᱵᱚᱭᱦᱟ ᱢᱤᱥᱨᱟ, ᱛᱮᱦᱮᱧ ᱱᱚᱣᱟ ᱫᱷᱟᱹᱨᱛᱤ ᱛᱟᱲᱟᱢ ᱴᱩᱸᱰᱟᱹᱝ ᱨᱮ ᱱᱚᱝᱠᱟᱱ ᱱᱚᱝᱠᱟᱱ ᱦᱚᱲ ᱠᱚ ᱢᱮᱱᱟᱜ ᱠᱚᱣᱟ, ᱱᱚᱝᱠᱟᱱ ᱱᱚᱝᱠᱟᱱ ᱵᱚᱭᱦᱟ ᱢᱤᱥᱨᱟ ᱠᱚ ᱢᱮᱱᱟᱜ ᱠᱚᱣᱟ, ᱡᱮ ᱠᱤ ᱛᱮᱦᱮᱧ ᱢᱟᱹᱥᱤᱣᱟᱜ ᱦᱚᱨ ᱨᱮ ᱵᱟᱵᱚᱱ ᱥᱟᱵ ᱫᱟᱲᱮ ᱠᱟᱣᱫᱟ᱾ ᱚᱱᱟ ᱤᱭᱟᱹᱛᱮ ᱛᱮᱦᱮᱧ ᱦᱚᱸ ᱟᱹᱛ ᱟᱨ ᱚᱠᱛᱮ ᱢᱮᱱᱟᱜᱼᱟ᱾ ᱥᱚᱢᱚᱭ ᱫᱚ ᱵᱟᱝ ᱯᱟᱨᱚᱢ ᱠᱟᱱᱟ, ᱟᱭᱢᱟ ᱯᱟᱨᱚᱢ ᱠᱟᱱᱟ, ᱢᱮᱱᱠᱷᱟᱱ ᱟᱹᱛ ᱟᱨ ᱚᱠᱛᱮ ᱱᱤᱛ ᱦᱚᱸ ᱢᱮᱱᱟᱜᱼᱟ᱾ ᱡᱩᱫᱤ ᱱᱤᱛ ᱦᱚᱸᱢ ᱥᱟᱵ ᱩᱨᱤᱡ ᱞᱮᱱᱠᱷᱟᱱ, ᱱᱤᱛ ᱦᱚᱸ ᱟᱢᱟᱜ ᱢᱚᱱᱮᱢ ᱟᱹᱪᱩᱨ ᱞᱮᱠᱷᱟᱱ, ᱱᱤᱛ ᱦᱚᱸ ᱩᱱᱤ ᱤᱥᱚᱨ ᱡᱩᱫᱤᱢ ᱜᱩᱱ ᱢᱟᱱᱟᱣ ᱰᱚᱵᱚᱜ ᱡᱚᱦᱟᱨᱟᱭ ᱠᱷᱟᱱ, ᱟᱢᱟᱜ ᱡᱤᱭᱚᱱ ᱨᱮ ᱩᱱᱤ ᱦᱟᱹᱵᱤᱞ ᱪᱮᱫ ᱞᱮᱠᱟᱭ ᱵᱷᱚᱨ ᱫᱮ, ᱟᱨ ᱩᱱᱤ ᱠᱷᱮᱛ ᱨᱮ ᱩᱱᱠᱤᱱ ᱠᱤᱱ ᱛᱟᱦᱮᱱ ᱠᱟᱱ, ᱩᱱᱤ ᱢᱤᱫᱴᱮᱡ ᱦᱟᱛᱟᱣ ᱫᱮ, ᱟᱨᱮ ᱨᱟᱠᱟᱵ ᱫᱮ, ᱟᱨ ᱩᱱᱤ ᱵᱷᱚᱨᱟᱭ ᱠᱟᱱ, ᱟᱨ ᱩᱱᱠᱤᱱ ᱢᱟᱹᱭᱡᱤᱣᱤ ᱵᱟᱨᱭᱟ ᱠᱤᱱ ᱛᱟᱦᱮᱱ ᱠᱟᱱ, ᱢᱤᱫᱴᱮᱡ ᱫᱚ ᱵᱷᱚᱨᱟᱭ ᱠᱟᱱᱟ, ᱦᱟᱛᱟᱣ ᱫᱮ ᱠᱟᱱᱟ, ᱟᱨ ᱫᱚᱥᱟᱨ ᱫᱚᱭ ᱟᱲᱟᱜ ᱜᱤᱰᱤ ᱠᱟᱭ ᱠᱟᱱ, ᱟᱨ ᱩᱱᱤ ᱵᱷᱚᱨᱤᱡ ᱞᱮᱠᱟᱱᱤᱡ ᱟᱢᱮᱢ ᱦᱩᱭᱩᱜᱼᱟ᱾ ᱟᱫᱚ ᱛᱤᱦᱤᱧ ᱱᱚᱰᱮ ᱜᱮ ᱟᱢ ᱦᱩᱫᱤᱥ ᱞᱮᱜᱟᱭ ᱢᱮ, ᱤᱧ ᱛᱤᱦᱤᱧ ᱪᱮᱫ ᱞᱮᱠᱟ ᱛᱟᱦᱮᱱ ᱦᱩᱭᱩᱜ ᱛᱤᱧᱟᱹ? ᱟᱵᱚᱣᱟᱜ ᱥᱚᱢᱟᱡᱽ ᱨᱮ, ᱟᱵᱚ ᱟᱛᱳ ᱚᱲᱟᱜ ᱨᱮ, ᱟᱵᱚᱣᱟᱜ ᱠᱟᱹᱞᱤᱥᱤᱭᱟᱹ ᱨᱮ, ᱱᱚᱣᱟ ᱢᱟᱹᱥᱤ ᱡᱤᱭᱚᱱ ᱨᱮ ᱛᱤᱦᱤᱧ ᱟᱭᱢᱟ ᱩᱛᱟᱹᱨ ᱯᱷᱟᱹᱨᱤᱥᱤ ᱞᱮᱠᱟᱱ ᱦᱚᱲ ᱢᱮᱱᱟᱜ ᱠᱚᱣᱟ᱾ ᱟᱫᱚ ᱢᱤᱫᱴᱮᱡ ᱵᱷᱤᱰᱤᱭᱳ ᱦᱟᱸᱜ ᱤᱧ ᱟᱹᱜᱩᱭ ᱛᱟᱵᱚᱱᱟ, ᱡᱮ ᱠᱤ ᱛᱤᱦᱤᱧ ᱨᱮᱱ ᱯᱷᱟᱹᱨᱤᱥᱤ ᱠᱚᱫᱚ ᱪᱮᱫ ᱞᱮᱠᱟᱱ ᱠᱚ ᱠᱟᱱᱟ ᱠᱚ, ᱟᱹᱰᱤ ᱯᱩᱥᱴᱟᱹᱣ ᱛᱮ ᱟᱹᱰᱤ ᱢᱚᱡᱽ ᱛᱮᱧ ᱞᱟᱹᱭ ᱵᱚᱱᱟ᱾ ᱟᱨ ᱢᱤᱫᱴᱮᱡ ᱵᱷᱤᱰᱤᱭᱳ ᱨᱮᱭᱟᱜ ᱠᱚᱭᱚᱜ ᱦᱚᱨ ᱨᱮ ᱛᱟᱦᱮᱱ ᱛᱟᱵᱚᱱ ᱯᱮ᱾ ᱚᱱᱟ ᱵᱷᱤᱰᱤᱭᱳ ᱨᱮ ᱯᱩᱥᱴᱟᱹᱣ ᱛᱮᱧ ᱞᱟᱹᱭ ᱵᱚᱱᱟ ᱡᱮ ᱠᱤ ᱛᱤᱦᱤᱧ ᱨᱮᱱ ᱯᱷᱟᱹᱨᱤᱥᱤ ᱠᱚᱫᱚ ᱚᱠᱚᱭ ᱠᱟᱱᱟ ᱠᱚ ᱟᱨ ᱪᱮᱫ ᱞᱮᱠᱟᱱ ᱠᱚ ᱠᱟᱱᱟ ᱠᱚ ᱩᱱᱠᱩ ᱫᱚ, ᱟᱨ ᱩᱱᱠᱩ ᱫᱚ ᱛᱤᱦᱤᱧ ᱪᱮᱫ ᱞᱮᱠᱟ ᱪᱮᱫ ᱞᱮᱠᱟ ᱠᱚ ᱠᱟᱹᱢᱤᱭᱮᱫᱟ᱾ ᱱᱚᱣᱟ ᱟᱞᱮᱭᱟᱜ ᱟᱞᱯᱷᱟ ᱟᱨ ᱳᱢᱮᱜᱟ ᱥᱚᱢᱵᱟᱫ ᱴᱤᱢ ᱨᱮ ᱟᱹᱰᱤ ᱟᱭᱢᱟ ᱩᱛᱟᱹᱨ ᱱᱚᱝᱠᱟᱱ ᱵᱚᱭᱦᱟ ᱢᱤᱥᱨᱟ ᱠᱚ ᱢᱮᱱᱟᱜ ᱠᱚᱣᱟ, ᱯᱷᱳᱱ ᱠᱟᱛᱮ ᱟᱹᱰᱤ ᱜᱷᱟᱹᱲᱤᱡ ᱯᱷᱳᱱ ᱠᱟᱜᱼᱟ, ᱥᱚᱢᱚᱭᱮ ᱵᱮᱨᱵᱟᱫᱟ, ᱟᱨ ᱛᱷᱤᱨ ᱛᱷᱤᱨ ᱛᱮ ᱩᱱᱤ ᱜᱟᱞᱢᱟᱨᱟᱜᱼᱟ᱾ ᱟᱨ ᱩᱱᱤ ᱫᱚ ᱵᱟᱧᱪᱟᱣ ᱞᱟᱹᱜᱤᱫ ᱢᱤᱫ ᱫᱚᱢ ᱨᱮ ᱞᱟᱹᱭ ᱦᱩᱭ ᱠᱟᱱᱟ ᱡᱮ ᱠᱤ ᱱᱚᱣᱟ ᱫᱚ ᱠᱚᱭᱡᱚᱝ ᱴᱤᱢ ᱠᱟᱱᱟ, ᱟᱢᱟᱜ ᱢᱩᱥᱠᱤᱞ, ᱟᱢᱟᱜ ᱛᱟᱠᱞᱤᱯ ᱟᱢ ᱞᱟᱹᱭ ᱢᱮ, ᱟᱢ ᱞᱟᱹᱜᱤᱫ ᱤᱥᱚᱨ ᱴᱷᱮᱡ ᱞᱮ ᱡᱤᱢᱟᱹᱭᱟ᱾ ᱡᱩᱫᱤ ᱟᱢᱮᱢ ᱵᱤᱥᱣᱟᱹᱥ ᱠᱟᱱ ᱠᱷᱟᱡ, ᱥᱟᱹᱨᱤ ᱜᱮ ᱟᱢ ᱵᱷᱚᱨ ᱟᱨ ᱥᱟᱹᱦᱟᱹᱭᱮᱢ ᱧᱟᱢᱟ, ᱥᱟᱹᱨᱤ ᱜᱮ ᱟᱢᱟᱜ ᱫᱩᱠ ᱛᱟᱠᱞᱤᱯ ᱠᱷᱚᱱ ᱟᱢᱮ ᱵᱟᱧᱪᱟᱣ ᱢᱮᱭᱟ᱾ ᱟᱨ ᱵᱤᱥᱣᱟᱹᱥ ᱨᱮ ᱡᱩᱫᱤᱢ ᱱᱤᱡᱚᱨ ᱜᱮ ᱠᱷᱟᱡ, ᱵᱟᱧᱪᱟᱣ ᱫᱚ ᱩᱥᱟᱹᱨᱟ ᱵᱟᱝ ᱦᱤᱡᱩᱜᱼᱟ᱾ ᱟᱫᱚ ᱱᱚᱝᱠᱟᱱ ᱠᱚ ᱦᱮᱱᱟᱜ ᱠᱚᱣᱟ, ᱯᱷᱳᱱ ᱨᱮ ᱠᱩᱞᱤᱭᱟ, "ᱦᱚᱸ, ᱱᱚᱣᱟ ᱫᱚ ᱪᱮᱫ ᱞᱮᱠᱟ ᱠᱟᱱᱟ ᱢᱟᱦᱟᱥᱚᱭ? ᱱᱚᱜᱼᱚ ᱱᱚᱣᱟᱴᱟᱜ ᱫᱚ ᱵᱟᱹᱧ ᱵᱩᱡᱽ ᱮᱫᱟ᱾" ᱵᱚᱞᱮ ᱫᱷᱚᱨᱚᱢ ᱨᱮᱭᱟᱜ ᱩᱱᱤ ᱵᱟᱰᱟᱭ ᱜᱮᱭᱟ, ᱵᱟᱝ ᱫᱚ ᱵᱟᱝ, ᱛᱷᱚᱲᱟ ᱜᱟᱱᱮ ᱵᱟᱰᱟᱭ ᱜᱮᱭᱟ, ᱢᱮᱱᱠᱷᱟᱱ ᱩᱱᱤ ᱫᱚ ᱠᱷᱟᱹᱞᱤᱭ ᱠᱩᱞᱤᱭᱟ᱾ ᱟᱫᱚ ᱱᱚᱣᱟ ᱵᱟᱵᱚᱫ ᱛᱮᱜᱮ ᱟᱨᱦᱚᱸᱧ ᱵᱟᱰᱟᱭ ᱦᱚᱪᱚ ᱵᱚᱱᱟ ᱡᱮ ᱠᱤ ᱛᱮᱦᱮᱧ ᱨᱮᱱ ᱯᱷᱟᱹᱨᱤᱥᱤ ᱦᱚᱲ ᱫᱚ ᱪᱮᱫ ᱞᱮᱠᱟᱱ ᱠᱚ ᱠᱟᱱᱟ ᱠᱚ, ᱟᱹᱰᱤ ᱯᱩᱥᱴᱟᱹᱣ ᱛᱮᱧ ᱞᱟᱹᱭ ᱵᱚᱱᱟ ᱟᱨ ᱥᱚᱥᱛᱚᱨ ᱠᱷᱚᱡ ᱵᱚᱱ ᱵᱟᱰᱟᱭᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱛᱮᱦᱮᱧ ᱞᱟᱯᱟᱨᱣᱟᱦᱤ ᱨᱮᱭᱟᱜ ᱡᱤᱭᱚᱱ ᱵᱟᱵᱚᱱ ᱠᱷᱮᱢᱟᱣᱟ, ᱤᱥᱚᱨᱟᱜ ᱠᱟᱛᱷᱟ ᱨᱮᱵᱚᱱ ᱥᱟᱵ ᱩᱨᱤᱡᱚᱜᱼᱟ᱾ ᱱᱚᱜᱼᱚᱭ ᱟᱢᱟᱜ ᱜᱷᱟᱨᱚᱸᱡᱽ ᱨᱮ, ᱟᱢᱟᱜ ᱡᱤᱭᱚᱱ ᱨᱮ ᱱᱚᱜᱼᱚ ᱱᱚᱣᱟ ᱠᱚ ᱛᱟᱠᱞᱤᱯ ᱛᱮᱦᱮᱧ ᱚᱠᱟ ᱫᱚ ᱟᱢᱮᱢ ᱧᱮᱞᱮᱫ ᱠᱟᱱ, ᱱᱚᱣᱟ ᱠᱚᱫᱚ ᱡᱟᱣᱜᱮ ᱵᱟᱝ ᱛᱟᱦᱮᱱᱟ᱾ ᱟᱫᱚ ᱢᱤᱫ ᱨᱚᱠᱚᱢ ᱦᱩᱫᱤᱥ ᱟᱨ ᱪᱤᱱᱛᱟᱹ ᱨᱮ ᱟᱞᱚᱢ ᱛᱟᱦᱮᱱᱟ, ᱟᱞᱚᱢ ᱵᱷᱟᱵᱽᱱᱟ ᱪᱤᱱᱛᱟᱹᱜᱼᱟ᱾ ᱚᱱᱟ ᱵᱷᱟᱵᱽᱱᱟ ᱪᱤᱱᱛᱟᱹ ᱟᱢᱟᱜ ᱫᱮᱱᱤᱠ ᱡᱤᱭᱚᱱ ᱤᱥᱚᱨ ᱟᱢᱟᱜ ᱮ ᱧᱮᱞᱮᱫ ᱛᱟᱢᱟ᱾ ᱛᱮᱦᱮᱧ ᱜᱚᱴᱟ ᱢᱚᱱ ᱛᱮ, ᱜᱚᱴᱟ ᱫᱟᱲᱮ ᱛᱮ ᱥᱚᱥᱛᱚᱨ ᱮ ᱢᱮᱱᱫᱟ, ᱤᱥᱚᱨ ᱟᱢ ᱜᱩᱱ ᱢᱟᱱᱟᱣ ᱰᱚᱵᱚᱜ ᱡᱚᱦᱟᱨᱟᱭ ᱢᱮ᱾ ᱡᱩᱫᱤ ᱟᱢ ᱤᱥᱚᱨ ᱥᱮᱫ ᱡᱚᱛᱚ ᱢᱚᱱᱮᱢ ᱡᱤᱢᱟᱹ ᱠᱮᱫ ᱠᱷᱟᱡ, ᱜᱚᱴᱟ ᱢᱚᱱ ᱛᱮ ᱩᱱᱤᱢ ᱜᱩᱱ ᱢᱟᱱᱟᱣ ᱰᱚᱵᱚᱜ ᱡᱚᱦᱟᱨᱟᱭ ᱠᱟᱱ ᱠᱷᱟᱡ, ᱟᱢ ᱜᱚᱴᱟ ᱢᱚᱱ ᱛᱮ ᱟᱨ ᱜᱚᱴᱟ ᱫᱟᱲᱮ ᱛᱮ ᱟᱭᱟᱜ ᱥᱤᱨᱢᱟ ᱢᱩᱨᱟᱹᱭ ᱠᱷᱚᱡ ᱟᱭᱢᱟ ᱵᱷᱚᱨ ᱟᱨ ᱡᱟᱹᱲᱤ, ᱵᱷᱚᱨ ᱟᱨ ᱥᱟᱹᱦᱟᱹᱭ ᱠᱚᱭ ᱡᱟᱹᱲᱤ ᱯᱮᱨᱮᱡ ᱢᱟ᱾ ᱟᱨ ᱟᱢᱟᱜ ᱡᱤᱭᱚᱱ ᱨᱮ ᱟᱭᱢᱟ ᱩᱱᱱᱚᱛᱤ ᱦᱩᱭᱩᱜᱼᱟ, ᱟᱢᱟᱜ ᱜᱷᱟᱨᱚᱸᱡᱽ ᱨᱮ ᱟᱭᱢᱟ ᱵᱚᱫᱚᱞ ᱦᱩᱭᱩᱜᱼᱟ᱾ ᱟᱫᱚ ᱛᱮᱦᱮᱧ ᱠᱷᱚᱡ ᱫᱮᱞᱟ ᱵᱚᱱ ᱠᱩᱨᱩᱢᱩᱴᱩᱭᱟ ᱡᱮ ᱠᱤ ᱤᱥᱚᱨ ᱵᱚᱱ ᱜᱩᱱ ᱢᱟᱱᱟᱣ ᱰᱚᱵᱚᱜ ᱡᱚᱦᱟᱨᱟᱭ᱾ ᱫᱮᱞᱟ ᱵᱚᱱ ᱠᱩᱨᱩᱢᱩᱴᱩᱭᱟ ᱡᱮ ᱠᱤ ᱟᱰᱮ ᱯᱟᱥᱮ ᱨᱮᱱ ᱠᱚ ᱛᱮᱦᱮᱧ ᱥᱟᱹᱨᱤᱭᱟᱜ ᱵᱚᱱ ᱞᱟᱹᱭ ᱫᱟᱲᱮᱭᱟᱠᱚ᱾ ᱫᱮᱞᱟ ᱵᱚᱱ ᱠᱩᱨᱩᱢᱩᱴᱩᱭᱟ ᱡᱮ ᱠᱤ ᱥᱟᱹᱨᱤᱭᱟᱜ ᱵᱚᱱ ᱯᱟᱥᱱᱟᱣ ᱫᱟᱲᱮᱭᱟᱜ᱾ ᱟᱫᱚ ᱵᱷᱤᱰᱤᱭᱳ ᱫᱚ ᱱᱚᱰᱮ ᱜᱤᱧ ᱢᱩᱪᱟᱹᱫ ᱫᱟ᱾ ᱧᱟᱯᱟᱢ ᱟᱵᱚᱱ ᱟᱨ ᱢᱤᱫᱴᱮᱡ ᱵᱷᱤᱰᱤᱭᱳ ᱨᱮ, ᱟᱨ ᱵᱚᱱ ᱜᱟᱯᱟᱞ ᱢᱟᱨᱟᱣᱟ ᱛᱮᱦᱮᱧ ᱨᱮᱱ ᱯᱷᱟᱹᱨᱤᱥᱤ ᱠᱚᱫᱚ ᱪᱮᱫ ᱞᱮᱠᱟᱱ ᱠᱚ ᱠᱟᱱᱟ ᱠᱚ, ᱟᱨ ᱩᱱᱠᱩᱣᱟᱜ ᱠᱟᱹᱢᱤ ᱛᱮᱫ ᱫᱚ ᱪᱮᱫ ᱞᱮᱠᱟ ᱠᱟᱱᱟ, ᱩᱱᱠᱩᱣᱟᱜ ᱪᱟᱹᱞᱤ ᱪᱚᱞᱚᱱ ᱫᱚ ᱪᱮᱫ ᱞᱮᱠᱟ ᱠᱟᱱᱟ᱾ ᱤᱧ ᱟᱨ ᱟᱞᱮᱭᱟᱜ ᱟᱞᱯᱷᱟ ᱟᱨ ᱳᱢᱮᱜᱟ ᱥᱚᱢᱵᱟᱫ ᱴᱤᱢ ᱠᱷᱚᱡ ᱟᱯᱮ ᱡᱚᱛᱚ ᱠᱚ ᱡᱤᱥᱩ ᱢᱟᱨᱟᱝ᱾ ᱡᱟᱭ ᱢᱟᱥᱤ ᱠᱤ᱾